ᱟᱯᱮ ᱡᱚᱛᱚ ᱠᱚ ᱟᱨ ᱢᱤᱫ ᱫᱷᱟᱣ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱡᱚᱛᱚ ᱠᱚ ᱞᱟᱹᱜᱤᱫ ᱟᱨ ᱢᱤᱫ ᱫᱷᱟᱣ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱦᱮᱡ ᱮᱱᱟ ᱛᱮᱦᱮᱧ ᱫᱚ ᱟᱨᱦᱚᱸ ᱟᱯᱮ ᱥᱟᱢᱟᱝ ᱨᱮ᱾ ᱟᱥᱚᱜ ᱠᱟᱹᱱᱟᱹᱧ ᱵᱷᱤᱰᱤᱭᱳ ᱢᱚᱡᱽ ᱯᱮ ᱵᱩᱡᱷᱟᱹᱣᱟ ᱟᱨ ᱯᱷᱩᱞᱞᱤ ᱮᱱᱡᱚᱭ ᱯᱮ᱾ ᱟᱨ ᱭᱚᱫᱤ ᱟᱯᱮ ᱯᱟᱦᱞᱤ ᱵᱟᱨ ᱤᱧ ᱱᱚᱣᱟ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮᱯᱮ ᱧᱮᱞᱤᱧ ᱠᱟᱱᱟ, ᱛᱚ ᱞᱟᱛᱟᱨ ᱨᱮ ᱢᱮᱱᱟᱜᱼᱟ ᱢᱤᱫᱴᱮᱱ ᱞᱟᱞ ᱨᱚᱝ ᱛᱮ, ᱢᱮᱱ ᱠᱮᱭᱟᱢ ᱟᱨᱟᱜ ᱨᱚᱝ ᱛᱮ ᱥᱟᱵᱥᱠᱨᱟᱭᱤᱵ ᱵᱟᱴᱚᱱ, ᱚᱱᱟ ᱥᱟᱵᱥᱠᱨᱟᱭᱤᱵ ᱵᱟᱴᱚᱱ ᱫᱟᱵᱟᱣ ᱯᱮ, ᱵᱟᱜᱟᱞ ᱨᱮ ᱛᱩᱨᱟᱹᱱᱛ ᱦᱤᱡᱩᱜᱼᱟ ᱵᱮᱞ ᱟᱭᱠᱚᱱ, ᱵᱮᱞ ᱟᱭᱠᱚᱱ ᱦᱚᱸ ᱯᱨᱮᱥ ᱯᱮ᱾ ᱟᱨ ᱪᱮᱫᱟᱜ ᱥᱮ ᱡᱟᱵ ᱡᱟᱵ ᱵᱷᱤᱰᱤᱭᱳᱧ ᱰᱟᱞᱟᱣᱟ ᱡᱚᱛᱚ ᱠᱷᱚᱱ ᱞᱟᱦᱟ ᱨᱮ ᱟᱯᱮ ᱤᱱᱯᱷᱚᱨᱢᱮᱥᱚᱱ ᱭᱟ ᱱᱳᱴᱤᱯᱷᱤᱠᱮᱥᱚᱱ ᱯᱮ ᱧᱟᱢᱟ᱾ ᱛᱟᱦᱞᱮ ᱦᱟᱸᱜ ᱟᱜᱟᱨ ᱱᱚᱣᱟ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱪᱮᱱᱮᱞ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱟᱵᱚ ᱡᱚᱛᱚ ᱵᱚᱱ ᱵᱟᱲᱟᱭᱟ ᱟᱵᱚ ᱥᱟᱱᱛᱷᱟᱞᱤ ᱯᱷᱤᱞᱢ ᱤᱱᱰᱟᱥᱴᱨᱤ ᱫᱚ ᱟᱭᱢᱟ ᱫᱤᱱ ᱠᱷᱚᱱ ᱜᱮ ᱪᱟᱹᱞᱩ ᱟᱠᱟᱱᱟ, ᱟᱭᱢᱟ ᱫᱤᱱ ᱠᱷᱚᱱ ᱜᱮ ᱮᱛᱚᱦᱚᱵ ᱟᱠᱟᱱᱟ᱾ ᱟᱨ ᱱᱤᱛ ᱢᱟᱵᱚᱱ ᱧᱮᱞᱮᱫ ᱠᱟᱱ ᱢᱚᱰᱟᱨᱱ ᱡᱟᱢᱟᱱᱟ ᱠᱟᱱᱟ, ᱱᱤᱛᱚᱜ ᱢᱟ ᱮᱠ ᱵᱟᱨ ᱜᱮ ᱟᱵᱚ ᱤᱱᱴᱟᱨᱱᱮᱴ ᱠᱷᱚᱱ ᱰᱟᱭᱨᱮᱠᱴ ᱠᱟᱱᱮᱠᱴᱚᱜ ᱠᱟᱱᱟ ᱵᱚᱱ ᱟᱨ ᱟᱵᱚ ᱥᱟᱱᱟᱢ ᱭᱩᱴᱤᱭᱩᱵ ᱨᱮ ᱭᱟ ᱛᱚ ᱯᱷᱤᱨ ᱟᱭᱢᱟ ᱞᱮᱠᱟᱱ ᱮᱯᱞᱤᱠᱮᱥᱚᱱ ᱨᱮ ᱰᱟᱭᱨᱮᱠᱴ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ᱾ ᱥᱚᱢᱚᱭ ᱱᱚᱝᱠᱟ ᱦᱚᱸ ᱛᱟᱦᱮᱸ ᱠᱟᱱᱟ ᱡᱟᱵ ᱢᱮᱱ ᱠᱮᱭᱟᱢ ᱪᱤᱯ ᱵᱟᱝ ᱛᱟᱦᱮᱸ ᱠᱟᱱᱟ, ᱤᱱᱴᱟᱨᱱᱮᱴ ᱩᱱᱟᱹᱜ ᱥᱚᱥᱛᱟ ᱵᱟᱝ ᱛᱟᱦᱮᱸ ᱠᱟᱱᱟ, ᱟᱨ ᱢᱮᱱ ᱠᱮᱭᱟ ᱥᱤᱰᱤ ᱵᱟᱝ ᱛᱟᱦᱮᱸ ᱠᱟᱱᱟ, ᱵᱷᱤᱥᱤᱟᱨ ᱵᱟᱝ ᱛᱟᱦᱮᱸ ᱠᱟᱱᱟ᱾ ᱫᱟᱣᱨ ᱨᱮᱦᱚᱸ ᱟᱵᱚ ᱥᱟᱱᱛᱷᱟᱞᱤ ᱯᱷᱤᱞᱢ ᱤᱱᱰᱟᱥᱴᱨᱤ ᱨᱮ ᱦᱚᱲ ᱠᱚ ᱠᱟᱹᱢᱤᱭᱮᱫ ᱠᱟᱱ ᱛᱟᱦᱮᱱ ᱜᱮᱭᱟ᱾ ᱢᱩᱫᱽ ᱨᱮᱵᱚᱱ ᱢᱮᱱᱠᱷᱟᱱ ᱟᱭᱢᱟ ᱞᱮᱠᱟ ᱟᱭᱢᱟ ᱮᱠᱴᱚᱨ ᱠᱚ ᱛᱟᱦᱮᱸ ᱠᱟᱱᱟ ᱟᱨ ᱢᱮᱱ ᱠᱮᱭᱟᱢ ᱟᱨᱴᱤᱥᱴ ᱠᱚ ᱛᱟᱦᱮᱸ ᱠᱟᱱᱟ, ᱚᱱᱟ ᱠᱚ ᱢᱩᱫᱽ ᱨᱮ ᱞᱟᱠᱷᱟᱱ ᱢᱩᱨᱢᱩ ᱫᱚ ᱚᱠᱚᱭ ᱦᱚᱸ ᱵᱟᱠᱚ ᱦᱤᱲᱤᱧ ᱫᱟᱲᱮᱣᱟᱭᱟ᱾ ᱥᱮ ᱞᱟᱠᱷᱟᱱ ᱢᱩᱨᱢᱩ ᱫᱚ ᱢᱤᱫᱴᱮᱱ ᱱᱚᱝᱠᱟᱱ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱢᱤᱫᱴᱮᱱ ᱚᱱᱠᱟᱱ ᱯᱨᱚᱱᱮᱛᱟ ᱢᱮᱱ ᱫᱟᱲᱮᱣᱟᱭᱟ, ᱡᱟᱦᱟᱸᱭ ᱫᱚ ᱥᱟᱱᱛᱷᱟᱞᱤ ᱯᱷᱤᱞᱢ ᱤᱱᱰᱟᱥᱴᱨᱤ ᱨᱮ ᱱᱟᱣᱟ ᱱᱟᱣᱟ ᱠᱚᱲᱟ ᱠᱚ ᱞᱟᱹᱜᱤᱫ, ᱠᱟᱹᱢᱤ ᱠᱚ ᱞᱟᱹᱜᱤᱫ, ᱱᱟᱣᱟ ᱱᱟᱣᱟ ᱠᱚᱲᱟ ᱥᱟᱱᱛᱷᱟᱞᱤ ᱯᱷᱤᱞᱢ ᱤᱱᱰᱟᱥᱴᱨᱤ ᱨᱮ ᱡᱚᱲᱟᱜ ᱞᱟᱹᱜᱤᱫ ᱟᱨ ᱠᱟᱹᱢᱤ ᱞᱟᱦᱟ ᱥᱮᱫ ᱠᱟᱹᱢᱤ ᱤᱫᱤ ᱠᱚ ᱞᱟᱹᱜᱤᱫ ᱟᱭᱢᱟ ᱩᱱᱤ ᱯᱨᱮᱨᱱᱟ ᱨᱮᱱ ᱥᱨᱳᱛ ᱠᱟᱱᱟᱭ, ᱟᱭᱢᱟ ᱩᱱᱤ ᱩᱥᱠᱩᱨ ᱟᱠᱟᱫ ᱠᱚᱣᱟ᱾ ᱩᱱᱤ ᱧᱮᱞᱛᱮ ᱟᱭᱢᱟ ᱠᱚᱲᱟ ᱠᱚ ᱦᱮᱡ ᱟᱠᱟᱱᱟ᱾ ᱢᱮᱱ ᱠᱮᱭᱟᱢ ᱚᱱᱟ ᱡᱟᱢᱟᱱᱟ ᱨᱮ ᱛᱤᱨᱮ ᱪᱤᱯ ᱵᱟᱝ ᱛᱟᱦᱮᱸ ᱠᱟᱱᱟ, ᱥᱤᱰᱤ ᱵᱟᱝ ᱛᱟᱦᱮᱸ ᱠᱟᱱᱟ, ᱠᱚᱢᱯᱮᱠᱴ ᱰᱤᱥᱠ ᱡᱟᱦᱟᱸ ᱫᱚᱠᱚ ᱢᱮᱛᱟᱜᱼᱟ ᱚᱱᱟ ᱵᱟᱝ ᱛᱟᱦᱮᱸ ᱠᱟᱱᱟ, ᱵᱷᱤᱥᱤᱟᱨ ᱵᱟᱝ ᱛᱟᱦᱮᱸ ᱠᱟᱱᱟ, ᱟᱨ ᱱᱤᱛ ᱱᱚᱣᱟ ᱡᱟᱢᱟᱱᱟ ᱞᱮᱠᱟ ᱥᱚᱥᱛᱟ ᱤᱱᱴᱟᱨᱱᱮᱴ ᱵᱟᱝ ᱛᱟᱦᱮᱸ ᱠᱟᱱᱟ, ᱩᱱ ᱨᱮᱦᱚᱸ ᱟᱵᱚᱨᱮᱱ ᱞᱟᱠᱷᱟᱱ ᱢᱩᱨᱢᱩ ᱫᱟᱫᱟ ᱫᱚ ᱟᱵᱚ ᱥᱟᱱᱛᱷᱟᱞᱤ ᱤᱱᱰᱟᱥᱴᱨᱤ ᱡᱤᱣᱮᱫ ᱮ ᱫᱚᱦᱚ ᱟᱠᱟᱫᱟ᱾ ᱢᱮᱱ ᱫᱟᱲᱮᱭᱟᱜᱼᱟ ᱵᱚᱱ ᱟᱭᱢᱟ ᱩᱱ ᱡᱚᱠᱷᱮᱡ ᱚᱯᱮᱨᱟ ᱪᱟᱞᱟᱜ ᱠᱟᱱ ᱛᱟᱭ ᱛᱟᱦᱮᱱᱟ, ᱥᱴᱮᱡ ᱥᱳ ᱠᱟᱫᱟ, ᱟᱨ ᱵᱚᱱ ᱵᱟᱲᱟᱭᱟ ᱜᱤᱫᱤ ᱢᱮᱞᱮ ᱢᱮᱞᱮ ᱠᱚᱭᱮᱞ ᱢᱟ ᱦᱟᱞᱮ ᱰᱷᱟᱞᱮ, ᱞᱚᱠᱥᱢᱚᱱ ᱢᱩᱨᱢᱩ ᱫᱟᱫᱟᱣᱟᱜ ᱡᱟᱥᱴ ᱱᱚᱣᱟ ᱥᱴᱮᱡ ᱥᱳ ᱛᱟᱦᱮᱸ ᱠᱟᱱ ᱛᱟᱭᱟ᱾ ᱟᱭᱢᱟ ᱡᱟᱭᱜᱟ ᱨᱮ ᱥᱴᱮᱡ ᱥᱳ ᱠᱚ ᱩᱫᱩᱜ ᱞᱮᱫᱟ᱾ ᱟᱨ ᱢᱮᱱ ᱠᱮᱭᱟᱢ ᱢᱤᱫᱴᱮᱱ ᱠᱮᱥᱮᱴ, ᱡᱟᱦᱟᱸ ᱫᱚ ᱩᱱᱨᱮ ᱛᱟᱦᱮᱱ ᱠᱟᱱ ᱛᱟᱦᱮᱱᱟ ᱚᱰᱤᱭᱳ ᱠᱮᱥᱮᱴ, ᱚᱱᱟ ᱨᱤᱞ ᱣᱟᱞᱟ ᱨᱮᱠᱚᱨᱰᱤᱝ ᱠᱟᱛᱮ ᱟᱵᱚ ᱟᱹᱰᱤ ᱡᱳᱨ ᱵᱚᱱ ᱟᱸᱡᱚᱢᱮᱫ ᱠᱟᱱ ᱛᱟᱦᱮᱱᱟ ᱚᱱᱟ᱾ ᱟᱨ ᱛᱤᱱᱟᱹᱜ ᱮᱱᱴᱟᱨᱴᱮᱱᱢᱮᱱᱴ ᱦᱩᱭᱩᱜ ᱠᱟᱱ ᱛᱟᱦᱮᱱᱟ ᱩᱱ ᱨᱮᱫᱚ, ᱠᱚᱞᱯᱚᱱᱟ ᱦᱚᱸ ᱵᱚᱱ ᱠᱚᱞᱯᱚᱱᱟ ᱟᱠᱟᱫ ᱛᱟᱦᱮᱱᱟ ᱢᱮᱱᱛᱮ ᱢᱤᱫ ᱫᱤᱱ ᱥᱤᱰᱤ ᱦᱤᱡᱩᱜᱼᱟ, ᱢᱤᱫ ᱫᱤᱱ ᱪᱤᱯ ᱦᱤᱡᱩᱜᱼᱟ, ᱟᱨ ᱢᱤᱫ ᱫᱤᱱ ᱤᱱᱴᱟᱨᱱᱮᱴ ᱩᱱᱟᱹᱜ ᱥᱚᱥᱛᱟᱜᱼᱟ ᱡᱮ ᱢᱮᱱᱛᱮ ᱟᱞᱮ ᱢᱳᱵᱟᱭᱤᱞ ᱠᱷᱚᱱ ᱜᱮ ᱚᱱᱞᱟᱭᱤᱱ ᱥᱟᱱᱟᱢ ᱵᱷᱤᱰᱤᱭᱳᱥ ᱞᱮ ᱧᱮᱞᱟ᱾ ᱛᱚ ᱱᱚᱣᱟ ᱵᱷᱤᱰᱤᱭᱳ ᱨᱮᱫᱚ ᱱᱚᱣᱟ ᱜᱮ ᱞᱟᱹᱭ ᱤᱧ ᱢᱮᱱᱮᱫ ᱠᱟᱱ ᱛᱟᱦᱮᱱᱟ ᱠᱤ ᱟᱵᱚ ᱥᱟᱱᱛᱷᱟᱞᱤ ᱤᱱᱰᱟᱥᱴᱨᱤ ᱨᱮ ᱮᱠ ᱥᱮ ᱵᱟᱲᱠᱟᱨ ᱮᱠ ᱟᱭᱢᱟ ᱫᱤᱱ ᱠᱷᱚᱱ ᱜᱮ ᱢᱚᱡᱽ ᱢᱚᱡᱽ ᱜᱟᱱᱟ, ᱵᱷᱤᱰᱤᱭᱳ, ᱥᱮᱨᱮᱧ ᱟᱭᱢᱟ ᱫᱤᱱ ᱠᱷᱚᱱ ᱜᱮ ᱵᱮᱱᱟᱜ ᱠᱟᱱᱟ᱾ ᱛᱚ ᱰᱷᱮᱨ ᱫᱤᱱᱟᱜ ᱫᱚ ᱵᱟᱵᱚᱱ ᱜᱟᱞᱢᱟᱨᱟᱜᱼᱟ, ᱨᱤᱥᱮᱱᱴᱞᱤ ᱢᱮᱱᱠᱮ ᱢᱚᱰᱟᱨᱱ ᱮᱡᱽ ᱨᱮᱱᱟᱜ ᱜᱮᱵᱚᱱ ᱜᱟᱞᱢᱟᱨᱟᱜᱼᱟ᱾ ᱛᱮᱦᱮᱧᱟᱜ ᱵᱷᱤᱰᱤᱭᱳ ᱨᱮᱫᱚ 2018 ᱢᱮᱱᱠᱮ 2018 ᱨᱮᱱᱟᱜ ᱮᱠ ᱥᱮ ᱵᱟᱲᱠᱟᱨ ᱮᱠ ᱵᱷᱤᱰᱤᱭᱳ ᱥᱮ ᱮᱞᱵᱟᱢ ᱡᱮ ᱦᱮᱡ ᱞᱮᱱᱟ, ᱡᱟᱦᱟᱸ ᱨᱮᱫᱚ ᱟᱭᱢᱟ ᱢᱤᱞᱤᱭᱚᱱᱥ ᱚᱯᱷ ᱵᱷᱤᱭᱩᱥ ᱢᱮᱱᱟᱜᱼᱟ᱾ ᱟᱫᱚ ᱢᱮᱱ ᱠᱮᱭᱟᱢ ᱚᱱᱟᱨᱮ ᱡᱚᱛᱚ ᱨᱮ ᱞᱟᱜᱽᱵᱷᱟᱜᱽ 10 ᱢᱤᱞᱤᱭᱚᱱ ᱯᱞᱟᱥ ᱵᱷᱤᱭᱩᱥ ᱢᱮᱱᱟᱜᱼᱟ᱾ ᱢᱮᱱ ᱠᱮᱭᱟᱢ 10 ᱢᱤᱞᱤᱭᱚᱱ ᱠᱷᱚᱱ ᱦᱚᱸ ᱟᱫᱷᱤᱠ ᱵᱷᱤᱭᱩᱥ ᱚᱱᱟᱨᱮ ᱢᱮᱱᱟᱜᱼᱟ᱾ ᱟᱭᱢᱟ ᱦᱚᱲ ᱠᱚ ᱧᱮᱞ ᱠᱟᱫᱟ᱾ ᱟᱨ ᱚᱱᱟ ᱵᱚᱱ ᱜᱟᱞᱢᱟᱨᱟᱜᱼᱟ ᱛᱮᱦᱮᱧ 2018 ᱨᱮᱱᱟᱜ ᱚᱱᱠᱟᱱ ᱚᱠᱟᱴᱟᱜ ᱚᱠᱟᱴᱟᱜ ᱵᱷᱤᱰᱤᱭᱳ, ᱥᱟᱱᱛᱷᱟᱞᱤ ᱵᱷᱤᱰᱤᱭᱳ ᱮᱞᱵᱟᱢ ᱛᱟᱦᱮᱸ ᱠᱟᱱᱟ ᱭᱟ ᱵᱷᱤᱰᱤᱭᱳ ᱛᱟᱦᱮᱸ ᱠᱟᱱᱟ, ᱡᱟᱦᱟᱸᱴᱟᱜ ᱫᱚ ᱦᱚᱲ ᱟᱹᱰᱤ ᱠᱚ ᱠᱩᱥᱤᱣᱟᱫᱟ ᱟᱨ ᱢᱚᱱᱮ ᱯᱮᱨᱮᱡ ᱠᱚ ᱟᱸᱡᱚᱢ ᱠᱮᱫᱟ, ᱨᱟᱹᱥᱠᱟᱹᱭᱮᱱᱟ ᱠᱚ᱾ ᱢᱮᱱ ᱠᱮᱭᱟᱢ ᱚᱱᱟᱨᱮ ᱵᱷᱤᱭᱩᱥ 10 ᱢᱤᱞᱤᱭᱚᱱ ᱯᱞᱟᱥ ᱢᱮᱱᱟᱜᱼᱟ᱾ ᱠᱚ ᱢᱩᱫᱽᱨᱮ ᱢᱤᱫᱴᱮᱱ ᱤᱧᱟᱹᱜ ᱞᱤᱥᱴ ᱡᱮᱧ ᱵᱮᱱᱟᱣ ᱠᱟᱫᱟ, ᱚᱱᱟᱨᱮ ᱥᱚᱵᱥᱮ ᱯᱟᱦᱞᱟ ᱢᱮᱱᱟᱜᱼᱟ, ᱢᱮᱱ ᱫᱟᱲᱮᱭᱟᱜ ᱟᱢ, ᱤᱭᱩᱴᱤᱭᱩᱵ ᱪᱮᱱᱮᱞ ᱵᱟᱞᱮ ᱯᱷᱤᱞᱢᱥ᱾ ᱱᱚᱣᱟ ᱫᱚ ᱤᱭᱩᱴᱤᱭᱩᱵ ᱪᱮᱱᱮᱞ ᱠᱟᱱᱟ, ᱱᱚᱣᱟ ᱨᱮᱠᱚ ᱟᱲᱟᱜ ᱟᱠᱟᱫᱟ᱾ ᱟᱨ ᱱᱚᱣᱟ ᱨᱮᱱ ᱮᱠᱴᱚᱨ ᱫᱚᱭ ᱛᱟᱦᱮᱸ ᱠᱟᱱᱟ ᱯᱚᱝᱠᱚᱡᱽ ᱢᱩᱨᱢᱩ, ᱱᱚᱨᱮᱱᱫᱨᱚ ᱢᱩᱨᱢᱩ ᱟᱨ ᱠᱨᱤᱛᱤ ᱥᱳᱱᱟ᱾ ᱟᱨ ᱱᱚᱣᱟ ᱫᱚ ᱨᱤᱞᱤᱡᱽ ᱞᱮᱱᱟ ᱚᱠᱴᱳᱵᱚᱨ 19, 2018, ᱢᱮᱱ ᱠᱮᱭᱟᱢ 19 ᱚᱠᱴᱳᱵᱚᱨ 2018᱾ ᱵᱷᱤᱰᱤᱭᱳ ᱨᱮᱱᱟᱜ ᱧᱩᱛᱩᱢ ᱫᱚ ᱛᱟᱦᱮᱸ ᱠᱟᱱᱟ ᱡᱩᱨᱤ ᱛᱤᱧ ᱫᱚ, ᱟᱨ ᱱᱚᱣᱟ ᱨᱮ ᱵᱷᱤᱭᱩᱥ ᱢᱮᱱᱟᱜᱼᱟ 13 ᱢᱤᱞᱤᱭᱚᱱ ᱯᱞᱟᱥ, ᱢᱮᱱ ᱠᱮᱭᱟᱢ 13 ᱢᱤᱞᱤᱭᱚᱱ ᱯᱞᱟᱥ ᱵᱷᱤᱭᱩᱥ ᱱᱚᱣᱟ ᱨᱮ ᱢᱮᱱᱟᱜᱼᱟ᱾ ᱟᱨ ᱠᱩᱞ ᱢᱤᱞᱟᱹᱣ ᱠᱟᱛᱮ ᱢᱮᱱ ᱠᱮᱭᱟ ᱮᱠ ᱡᱚᱵᱚᱨᱡᱚᱥᱛ ᱵᱷᱤᱭᱩᱥ ᱛᱟᱦᱮᱸ ᱠᱟᱱᱟ᱾ ᱠᱟᱢᱨᱩ ᱜᱩᱨᱩ ᱞᱟᱹᱭ ᱢᱮ ᱦᱳ, ᱡᱩᱨᱤ ᱛᱤᱧ ᱫᱚ ᱚᱠᱚᱭ ᱠᱚᱲᱟ ᱠᱚ ᱟᱺᱜᱤᱨ ᱠᱮᱫᱮᱭᱟ? ᱠᱟᱢᱨᱩ ᱜᱩᱨᱩ ᱞᱟᱹᱭ ᱢᱮ ᱦᱳ, ᱡᱩᱨᱤ ᱛᱤᱧ ᱫᱚ ᱚᱠᱚᱭ ᱠᱚᱲᱟ ᱠᱚ ᱟᱺᱜᱤᱨ ᱠᱮᱫᱮᱭᱟ? ᱵᱟᱹᱱᱩᱜ ᱛᱟᱭᱟ ᱥᱟᱭ ᱥᱟᱵᱟ, ᱵᱟᱹᱱᱩᱜ ᱛᱟᱭᱟ ᱫᱩᱞᱟᱹᱲ ᱟᱲᱟᱝ, ᱦᱚᱯᱚᱱ ᱮᱨᱟ᱾ ᱟᱨ ᱚᱱᱠᱟ ᱠᱟᱛᱮ ᱥᱮᱠᱮᱱᱰ ᱞᱤᱥᱴ ᱨᱮ ᱟᱹᱜᱩ ᱠᱟᱫᱟᱹᱧ, ᱚᱱᱟ ᱵᱷᱤᱰᱤᱭᱳ ᱫᱚ ᱠᱟᱱᱟ ᱥᱩᱨ ᱥᱩᱨᱮᱢ ᱥᱩᱭᱩᱲᱟᱹᱧᱟᱹ ᱵᱟᱪᱚᱢ ᱵᱚᱨᱚᱜ ᱠᱟᱱ᱾ ᱱᱚᱣᱟ ᱵᱷᱤᱰᱤᱭᱳ ᱫᱚ ᱨᱤᱞᱤᱡᱽ ᱞᱮᱱᱟ ᱤᱭᱩᱴᱤᱭᱩᱵ ᱪᱮᱱᱮᱞ ᱡᱷᱩᱢᱩᱨ ᱡᱷᱩᱢᱠᱟ ᱮᱱᱴᱟᱨᱴᱮᱱᱢᱮᱱᱴ ᱨᱮ᱾ ᱟᱨ ᱱᱚᱣᱟ ᱨᱮ ᱮᱠᱴᱚᱨ ᱠᱚ ᱛᱟᱦᱮᱸ ᱠᱟᱱᱟ ᱨᱟᱡᱩ ᱨᱟᱡᱽ ᱵᱤᱨᱩᱞᱤ ᱟᱨ ᱥᱚᱝᱜᱤᱛᱟ ᱫᱤᱫᱤ᱾ ᱨᱤᱞᱤᱡᱽ ᱞᱮᱱᱟ ᱥᱮᱯᱴᱮᱢᱵᱚᱨ 28, 2018, ᱢᱮᱱ ᱠᱮᱭᱟᱢ 28 ᱥᱮᱯᱴᱮᱢᱵᱚᱨ 2018 ᱱᱚᱣᱟ ᱨᱤᱞᱤᱡᱽ ᱞᱮᱱᱟ᱾ ᱟᱨ ᱱᱚᱣᱟ ᱨᱮ ᱵᱷᱤᱭᱩᱥ ᱢᱮᱱᱟᱜᱼᱟ 13 ᱢᱤᱞᱤᱭᱚᱱ ᱯᱞᱟᱥ᱾ ᱱᱚᱣᱟ ᱨᱮᱦᱚᱸ ᱞᱟᱜᱽᱵᱷᱟᱜᱽ, ᱞᱟᱜᱽᱵᱷᱟᱜᱽ ᱫᱚ ᱵᱟᱝ, ᱯᱩᱨᱟᱹᱯᱩᱨᱤ 13 ᱢᱤᱞᱤᱭᱚᱱ ᱯᱞᱟᱥ ᱵᱷᱤᱭᱩᱥ ᱢᱮᱱᱟᱜᱼᱟ᱾ ᱥᱩᱨ ᱥᱩᱨᱮᱢ ᱥᱩᱭᱩᱲᱟᱹᱧᱟ ᱵᱟᱪᱚᱢ ᱵᱚᱨᱚᱜ ᱠᱟᱱ᱾ ᱥᱩᱨ ᱥᱩᱨᱮᱢ ᱥᱩᱭᱩᱲᱟᱹᱧᱟ ᱵᱟᱪᱚᱢ ᱵᱚᱨᱚᱜ ᱠᱟᱱ᱾ ᱢᱟᱥᱮ ᱵᱟᱨᱮ ᱜᱟᱛᱮ ᱠᱚ ᱯᱟᱥᱮ ᱠᱚ ᱧᱮᱧᱮᱞ ᱠᱟᱱ᱾ ᱥᱩᱨ ᱥᱩᱨᱮᱢ ᱥᱩᱭᱩᱲᱟᱹᱧᱟ ᱵᱟᱪᱚᱢ ᱵᱚᱨᱚᱜ ᱠᱟᱱ᱾ ᱥᱩᱨ ᱥᱩᱨᱮᱢ ᱥᱩᱭᱩᱲᱟᱹᱧᱟ ᱵᱟᱪᱚᱢ᱾ ᱚᱱᱠᱟ ᱞᱮᱠᱟᱛᱮ ᱤᱧᱟᱹᱜ ᱛᱷᱟᱨᱰ ᱞᱤᱥᱴ ᱨᱮ ᱢᱮᱱᱟᱜᱼᱟ, ᱚᱱᱟ ᱵᱷᱤᱰᱤᱭᱳ ᱧᱩᱛᱩᱢ ᱫᱚ ᱠᱟᱱᱟ ᱫᱩᱞᱟᱹᱲ ᱜᱮ ᱡᱤᱣᱤ, ᱫᱩᱞᱟᱹᱲ ᱜᱮ ᱪᱟᱸᱫᱳ, ᱫᱩᱞᱟᱹᱲ ᱵᱮᱜᱚᱨ ᱪᱮᱫ ᱦᱚᱸ ᱵᱟᱝ᱾ ᱚᱱᱟ ᱫᱚ ᱤᱭᱩᱴᱤᱭᱩᱵᱽ ᱪᱮᱱᱮᱞ ᱨᱟᱡᱽ ᱵᱷᱤᱰᱤᱭᱳ ᱨᱮ ᱨᱤᱞᱤᱡᱽ ᱞᱮᱱᱟ᱾ ᱱᱚᱣᱟ ᱨᱮ ᱮᱠᱴᱚᱨ ᱮ ᱛᱟᱦᱮᱸ ᱠᱟᱱᱟ ᱢᱮᱱ ᱠᱮᱭᱟᱢ ᱟᱵᱚ ᱥᱟᱱᱛᱷᱟᱞᱤ ᱤᱱᱰᱟᱥᱴᱨᱤ ᱨᱮᱱ ᱥᱟᱦᱨᱩᱠ ᱠᱷᱟᱱ, ᱢᱮᱱ ᱠᱮᱭᱟᱢ ᱨᱳᱢᱟᱱᱴᱤᱠ ᱮᱠᱥᱚᱱ ᱦᱤᱨᱳ ᱞᱟᱠᱷᱟᱱ ᱥᱚᱨᱮᱱ ᱟᱨ ᱢᱚᱧᱡᱟᱨᱤ ᱥᱤᱝᱠᱩ, ᱱᱩᱠᱤᱱ ᱫᱚ ᱮᱠᱴᱚᱨ ᱱᱚᱣᱟ ᱨᱮᱠᱤᱱ ᱛᱟᱦᱮᱸ ᱠᱟᱱᱟ᱾ ᱟᱨ ᱨᱤᱞᱤᱡᱤᱝ ᱰᱮᱴ ᱱᱚᱣᱟ ᱛᱟᱦᱮᱸ ᱠᱟᱱᱟ ᱚᱠᱴᱳᱵᱚᱨ 12, 2018, ᱢᱮᱱ ᱠᱮᱭᱟᱢ 12 ᱚᱠᱴᱳᱵᱚᱨ 2018 ᱱᱚᱣᱟ ᱨᱤᱞᱤᱡᱽ ᱞᱮᱱᱟ᱾ ᱟᱨ ᱱᱚᱣᱟ ᱨᱮ ᱵᱷᱤᱭᱩᱡᱽ ᱢᱮᱱᱟᱜᱼᱟ 12 ᱢᱤᱞᱤᱭᱚᱱ ᱯᱞᱟᱥ᱾ ᱢᱤᱫᱴᱮᱱ ᱡᱚᱵᱚᱨᱡᱚᱥᱛ ᱦᱤᱴ ᱛᱟᱦᱮᱸ ᱠᱟᱱᱟ᱾ ᱱᱚᱣᱟ ᱨᱮ ᱞᱟᱠᱷᱟᱱ ᱥᱚᱨᱮᱱ ᱫᱟᱫᱟᱣᱟᱜ ᱡᱚᱵᱚᱨᱡᱚᱥᱛ ᱮᱠᱴᱤᱝ ᱢᱮᱱᱟᱜ ᱛᱟᱭᱟ, ᱨᱳᱢᱟᱱᱴᱤᱠ ᱮᱠᱴᱤᱝ ᱥᱮᱨᱮᱧ ᱠᱟᱱᱟ᱾ ᱟᱨ ᱟᱯᱮ ᱡᱚᱛᱚ ᱧᱮᱞ ᱥᱟᱱᱟᱭᱮᱫ ᱯᱮ ᱠᱷᱟᱱ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱤᱧ ᱡᱚᱛᱚ ᱵᱷᱤᱰᱤᱭᱳ ᱛᱤᱱᱟᱹᱜ ᱤᱧ ᱞᱟᱹᱭ ᱠᱟᱜ ᱯᱮ ᱡᱚᱛᱚ ᱨᱮᱱᱟᱜ ᱞᱤᱝᱠ ᱤᱧ ᱮᱢ ᱠᱟᱫᱟ, ᱚᱸᱰᱮ ᱠᱷᱚᱱ ᱟᱯᱮ ᱯᱮ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ᱾ ᱵᱷᱤᱰᱤᱭᱳ ᱨᱮᱫᱚᱭ ᱥᱮᱨᱮᱧ ᱟᱠᱟᱫᱟ ᱥᱤᱝᱜᱟᱨ ᱢᱟᱨᱥᱟᱞ ᱦᱟᱸᱥᱫᱟ ᱟᱨ ᱚᱧᱡᱚᱞᱤ ᱦᱮᱢᱵᱨᱚᱢ ᱛᱟᱹᱠᱤᱱ᱾ ᱟᱹᱠᱤᱱᱟᱜ ᱞᱤᱴᱷᱩᱨ ᱟᱲᱟᱝ ᱛᱮ ᱱᱚᱣᱟ ᱵᱷᱤᱰᱤᱭᱳ ᱠᱤᱱ ᱥᱟᱡᱟᱣ ᱥᱟᱯᱲᱟᱣ ᱟᱠᱟᱫᱟ᱾ ᱫᱩᱞᱟᱹᱲ ᱜᱮ ᱡᱤᱣᱤ, ᱫᱩᱞᱟᱹᱲ ᱜᱮ ᱪᱟᱸᱫᱚ, ᱫᱩᱞᱟᱹᱲ ᱜᱮ ᱡᱤᱣᱤ, ᱫᱩᱞᱟᱹᱲ ᱜᱮ ᱪᱟᱸᱫᱚ, ᱫᱩᱞᱟᱹᱲ ᱜᱮ ᱡᱤᱣᱤ, ᱫᱩᱞᱟᱹᱲ ᱜᱮ ᱪᱟᱸᱫᱚ, ᱫᱩᱞᱟᱹᱲ ᱵᱮᱜᱚᱨ ᱪᱮᱫ ᱦᱚᱸ ᱵᱟᱝ᱾ ᱫᱩᱞᱟᱹᱲ ᱜᱮ ᱡᱤᱣᱤ, ᱫᱩᱞᱟᱹᱲ ᱜᱮ ᱪᱟᱸᱫᱚ, ᱫᱩᱞᱟᱹᱲ ᱵᱮᱜᱚᱨ ᱪᱮᱫ ᱦᱚᱸ ᱵᱟᱝ᱾ ᱟᱢᱟᱜ ᱢᱚᱱᱮ ᱤᱧ, ᱤᱧᱟᱜ ᱢᱚᱱᱮ ᱟᱢ᱾ ᱚᱱᱠᱟ ᱞᱮᱠᱟᱛᱮ ᱤᱧᱟᱹᱜ ᱞᱤᱥᱴ ᱨᱮ ᱪᱳᱣᱛᱷᱟ ᱱᱚᱢᱵᱚᱨ ᱨᱮ ᱦᱤᱡᱩᱜ ᱠᱟᱱᱟ, ᱢᱮᱱ ᱠᱮᱭᱟᱢ ᱯᱷᱳᱨᱛᱷ ᱱᱚᱢᱵᱚᱨ ᱨᱮ ᱦᱤᱡᱩᱜ ᱠᱟᱱᱟ᱾ ᱵᱷᱤᱰᱤᱭᱳ ᱨᱮᱱᱟᱜ ᱧᱩᱛᱩᱢ ᱫᱚ ᱦᱩᱭᱱᱟ ᱥᱮᱛᱟᱜ ᱛᱤᱠᱤᱱ ᱪᱟᱸᱫᱚ ᱦᱟᱹᱥᱩᱨ ᱟᱢᱜᱤᱧ ᱩᱭᱦᱟᱹᱨ ᱢᱮ᱾ ᱟᱨ ᱱᱚᱣᱟ ᱡᱚᱛᱚ ᱯᱟᱥᱮᱡ ᱵᱚᱱ ᱟᱸᱡᱚᱢ ᱟᱠᱟᱫᱟ᱾ ᱟᱨ ᱢᱤᱫ 2018 ᱨᱮ ᱨᱤᱞᱤᱡᱽ ᱞᱮᱱᱟ, ᱱᱤᱛ ᱟᱨ ᱢᱤᱫ ᱫᱚᱢ ᱟᱸᱡᱚᱢ ᱛᱟᱵᱚᱱ ᱯᱮ, ᱟᱹᱰᱤ ᱢᱚᱡᱽ ᱵᱩᱡᱷᱟᱹᱜᱼᱟ᱾ ᱟᱨ ᱱᱚᱣᱟ ᱫᱚ ᱤᱭᱩᱴᱤᱭᱩᱵᱽ ᱪᱮᱱᱮᱞ ᱢᱟᱹᱡᱷᱤ ᱦᱟᱲᱟᱢ ᱥᱴᱩᱰᱤᱭᱳ ᱨᱮᱠᱚ ᱨᱤᱞᱤᱡᱽ ᱞᱮᱫᱟ᱾ ᱟᱨ ᱨᱤᱞᱤᱡᱤᱝ ᱰᱮᱴ ᱫᱚ ᱛᱟᱦᱮᱸ ᱠᱟᱱᱟ 1 ᱡᱟᱱᱩᱣᱟᱨᱤ 2018, ᱢᱮᱱ ᱠᱮᱭᱟᱢ ᱱᱟᱣᱟ ᱥᱟᱞ ᱨᱮ᱾ ᱱᱚᱣᱟ ᱤᱥᱟᱨᱟᱡᱽ ᱢᱩᱨᱢᱩ ᱱᱚᱣᱟ ᱨᱮᱱ ᱮᱠᱴᱚᱨ ᱠᱟᱱᱟᱭ ᱟᱨ ᱥᱩᱠᱩᱨᱢᱩᱱᱤ ᱵᱟᱦᱟ ᱢᱟᱹᱞᱤ ᱦᱟᱸᱥᱫᱟ᱾ 1 ᱡᱟᱱᱩᱣᱟᱨᱤ ᱟᱵᱚ ᱱᱚᱣᱟ ᱵᱷᱤᱰᱤᱭᱳ ᱛᱮ, ᱟᱹᱰᱤ ᱨᱳᱢᱟᱱᱴᱤᱠ ᱵᱷᱤᱰᱤᱭᱳ ᱛᱮ ᱟᱵᱚᱭ ᱥᱣᱟᱜᱚᱛ ᱞᱮᱫ ᱵᱚᱱᱟ, ᱣᱮᱞᱠᱟᱢ ᱞᱮᱫ ᱵᱚᱱᱟᱭ᱾ ᱱᱚᱢᱵᱚᱨ ᱵᱷᱤᱰᱤᱭᱳ ᱥᱚᱝ ᱫᱚ ᱦᱩᱭᱩᱜ ᱠᱟᱱᱟ ᱥᱩᱨ ᱛᱮ ᱫᱮᱞᱟ ᱫᱩᱞᱟᱹᱲᱤᱧ ᱟᱹᱲᱛᱤᱭᱟᱢᱟ᱾ ᱱᱚᱣᱟ ᱫᱚ ᱤᱭᱩᱴᱤᱭᱩᱵ ᱪᱮᱱᱮᱞ SH perfect ᱨᱮ ᱨᱤᱞᱤᱡᱽ ᱞᱮᱱᱟ᱾ ᱱᱚᱣᱟ ᱨᱮ ᱟᱨᱴᱤᱥᱴ ᱫᱚ ᱛᱟᱦᱮᱸ ᱠᱟᱱᱟ ᱥᱩᱡᱤᱛ, ᱥᱟᱞᱤᱱᱤ, ᱱᱟᱨᱥᱤᱝ ᱮᱱᱰ ᱜᱩᱞᱟᱵᱤ᱾ ᱨᱤᱞᱤᱡᱤᱝ ᱰᱮᱴ ᱫᱚ ᱛᱟᱦᱮᱸ ᱠᱟᱱᱟ ᱡᱩᱱ 17, 2018, ᱢᱮᱱ ᱠᱮᱭᱟᱢ 17 ᱡᱩᱱ 2018 ᱦᱤᱞᱳᱜ ᱱᱚᱣᱟ ᱨᱤᱞᱤᱡᱽ ᱞᱮᱱᱟ᱾ ᱟᱨ ᱱᱚᱣᱟ ᱨᱮ ᱵᱷᱤᱭᱩᱡᱽ ᱢᱮᱱᱟᱜᱼᱟ 10 ᱢᱤᱞᱤᱭᱚᱱ ᱯᱞᱟᱥ, ᱢᱮᱱ ᱠᱮᱭᱟᱢ ᱱᱚᱣᱟ ᱦᱚᱸ ᱢᱤᱫᱴᱮᱱ ᱡᱚᱵᱚᱨᱡᱚᱥᱛ ᱟᱨ ᱵᱞᱚᱠᱵᱟᱥᱴᱟᱨ ᱦᱤᱴ ᱛᱟᱦᱮᱸ ᱠᱟᱱᱟ ᱥᱟᱱᱛᱷᱟᱞᱤ ᱤᱱᱰᱟᱥᱴᱨᱤ ᱨᱮ 2018 ᱨᱮ᱾ ᱥᱩᱨ ᱛᱮ ᱫᱮᱞᱟ ᱫᱩᱞᱟᱹᱲᱤᱧ ᱟᱹᱲᱛᱤᱭᱟᱢᱟ, ᱥᱩᱨ ᱛᱮ ᱫᱮᱞᱟ ᱫᱩᱞᱟᱹᱲᱤᱧ ᱟᱹᱲᱛᱤᱭᱟᱢᱟ᱾ ᱫᱮᱞᱟ, ᱫᱮᱞᱟ, ᱢᱚᱱ ᱠᱩᱥᱤᱧ ᱫᱩᱞᱟᱹᱲᱟᱢᱟ, ᱢᱚᱱ ᱠᱩᱥᱤᱧ ᱪᱮᱨᱮᱡ ᱟᱢᱟ᱾ ᱵᱚᱱ ᱵᱟᱲᱦᱟᱜᱼᱟ ᱱᱟᱢᱵᱟᱨ 6, ᱪᱷᱟᱴᱟ ᱱᱟᱢᱵᱟᱨ ᱨᱮᱫᱚ ᱦᱤᱡᱩᱜ ᱠᱟᱱᱟ ᱵᱷᱤᱰᱤᱭᱳ ᱧᱩᱛᱩᱢ ᱛᱟᱦᱮᱸ ᱠᱟᱱᱟ ᱮ ᱥᱟᱸᱜᱟᱛᱱᱟ᱾ ᱟᱨ ᱱᱚᱣᱟ ᱫᱚ ᱤᱭᱩᱴᱤᱭᱩᱵ ᱪᱮᱱᱮᱞ ᱥᱟᱱᱛᱷᱟᱞᱤ ᱣᱩᱰ ᱮᱱᱴᱟᱨᱴᱮᱱᱢᱮᱱᱴ ᱨᱮᱠᱚ ᱨᱤᱞᱤᱡᱽ ᱞᱮᱫᱟ᱾ ᱟᱨ ᱨᱤᱞᱤᱡᱤᱝ ᱰᱮᱴ ᱫᱚ ᱛᱟᱦᱮᱸ ᱠᱟᱱᱟ ᱱᱚᱣᱟ ᱨᱮᱱᱟᱜ ᱯᱷᱮᱵᱽᱨᱩᱣᱟᱨᱤ 25, 2018, ᱢᱮᱱ ᱠᱮᱭᱟᱢ 25 ᱯᱷᱮᱵᱽᱨᱩᱣᱟᱨᱤ 2018 ᱨᱮᱠᱚ ᱨᱤᱞᱤᱡᱽ ᱞᱮᱫᱟ᱾ ᱟᱨ ᱱᱚᱣᱟ ᱨᱮ ᱵᱷᱤᱭᱩᱡᱽ ᱛᱟᱦᱮᱸ ᱠᱟᱱᱟ 10 ᱢᱤᱞᱤᱭᱚᱱ ᱯᱞᱟᱥ᱾ ᱟᱨ ᱱᱚᱣᱟ ᱨᱮ ᱮᱠᱴᱚᱨ ᱠᱚ ᱛᱟᱦᱮᱸ ᱠᱟᱱᱟ ᱥᱴᱟᱭᱞᱤᱥ ᱦᱤᱨᱳ ᱞᱤᱢᱟᱱ ᱮᱱᱰ ᱰᱚᱜᱚᱨ ᱴᱩᱰᱩ᱾ ᱞᱤᱢᱟᱱ ᱦᱮᱢᱵᱨᱚᱢ ᱵᱚᱱ ᱵᱟᱲᱟᱭᱟ ᱥᱟᱱᱛᱷᱟᱞᱤ ᱤᱱᱰᱟᱥᱴᱨᱤ ᱨᱮᱱ ᱢᱤᱫᱴᱮᱱ ᱥᱴᱟᱭᱞᱤᱥ ᱦᱤᱨᱳ ᱠᱮ ᱨᱩᱯ ᱨᱮ, ᱟᱨ ᱟᱹᱰᱤ ᱠᱚᱢ ᱩᱢᱮᱨ ᱨᱮ ᱢᱤᱫᱴᱮᱱ ᱯᱮᱦᱪᱟᱱ ᱮ ᱵᱮᱱᱟᱣ ᱠᱟᱫᱟ, ᱩᱱᱤ ᱫᱚ ᱞᱤᱢᱟᱱ ᱦᱮᱢᱵᱨᱚᱢ ᱠᱟᱱᱟᱭ᱾ ᱱᱩᱭ ᱜᱮ ᱱᱚᱣᱟ ᱵᱷᱤᱰᱤᱭᱳ ᱨᱮ ᱡᱚᱵᱚᱨᱡᱚᱥᱛ ᱟᱭᱟᱜ ᱯᱟᱨᱯᱷᱚᱨᱢᱮᱱᱥ ᱮ ᱩᱫᱩᱜ ᱠᱟᱫᱟ, ᱟᱭᱟᱜ ᱴᱮᱞᱮᱱᱴ ᱱᱚᱣᱟ ᱨᱮ ᱥᱟᱢᱱᱮ ᱦᱮᱡ ᱠᱟᱱᱟ᱾ ᱮ ᱥᱟᱸᱜᱟᱛᱱᱟ, ᱟᱢ ᱢᱟ ᱪᱩᱢᱵᱚᱠ ᱱᱟ, ᱟᱢ ᱨᱤᱧ ᱞᱟᱴᱷᱟᱭᱮᱱᱟ, ᱤᱧ ᱯᱤᱱ ᱠᱟᱴᱟᱱᱟ᱾ ᱮ ᱥᱟᱸᱜᱟᱛᱭᱟ, ᱤᱧ ᱢᱟ ᱵᱟᱦᱟᱭᱟ, ᱵᱟᱦᱨᱟ ᱥᱟᱡᱽ ᱯᱮᱡ ᱢᱮ ᱟᱢ ᱟᱣᱟᱨ ᱵᱷᱟᱣᱟᱨᱭᱟ᱾ ᱠᱷᱩᱞᱟ ᱢᱮ ᱜᱮᱴᱤᱧ ᱯᱟᱨᱚᱢᱟ ᱜᱟᱹᱰᱤ, ᱠᱷᱩᱞᱟ ᱢᱮ ᱜᱮᱴᱤᱧ ᱯᱟᱨᱚᱢᱟ, ᱠᱷᱩᱞᱟ ᱢᱮ ᱜᱮᱴᱤᱧ ᱯᱟᱨᱚᱢᱟ, ᱤᱧ ᱟᱸᱫᱷᱟᱨ ᱰᱟᱭᱵᱟᱨ ᱱᱟ᱾ ᱟᱨ ᱱᱚᱣᱟ ᱵᱷᱤᱰᱤᱭᱳ ᱟᱯᱮ ᱢᱤᱫ ᱫᱚᱢ ᱡᱟᱹᱨᱩᱲ ᱧᱮᱞ ᱯᱮ, ᱨᱟᱹᱥᱠᱟᱹᱜ ᱯᱮ, ᱤᱥᱤᱞᱤᱭᱮ ᱠᱤ 2018 ᱨᱮᱱᱟᱜ ᱱᱚᱣᱟ ᱥᱩᱯᱟᱨ ᱰᱩᱯᱟᱨ ᱦᱤᱴ ᱢᱮᱱᱠᱷᱟᱱ ᱵᱷᱤᱰᱤᱭᱳ, ᱥᱟᱱᱛᱷᱟᱞᱤ ᱵᱷᱤᱰᱤᱭᱳᱥ ᱛᱟᱦᱮᱸ ᱠᱟᱱᱟ᱾ ᱟᱫᱚ ᱮᱠ ᱥᱮ ᱵᱟᱲᱠᱟᱨ ᱮᱠ ᱟᱭᱢᱟ ᱵᱷᱤᱰᱤᱭᱳ ᱦᱮᱡ ᱮᱱᱟ, ᱡᱟᱦᱟᱸ ᱨᱮ ᱞᱟᱜᱽᱵᱷᱟᱜᱽ ᱞᱟᱜᱽᱵᱷᱟᱜᱽ ᱱᱤᱛᱚᱜ 10 ᱢᱤᱞᱤᱭᱚᱱ ᱵᱷᱤᱭᱩᱥ ᱮ ᱛᱟᱵ ᱮᱫᱟᱭ᱾ ᱟᱨ ᱚᱱᱠᱟ ᱟᱭᱢᱟ ᱵᱷᱤᱭᱩᱥ, ᱟᱭᱢᱟ ᱚᱱᱠᱟ ᱵᱷᱤᱰᱤᱭᱳᱥ ᱦᱮᱡ ᱮᱱᱟ᱾ ᱡᱚᱛᱚ ᱵᱚᱱ ᱵᱟᱲᱟᱭᱟ 2019 ᱨᱮ ᱦᱮᱡ ᱞᱮᱱᱟ ᱵᱟᱨᱭᱟ ᱥᱩᱯᱟᱨ ᱯᱷᱮᱢᱟᱥ ᱵᱷᱤᱰᱤᱭᱳ, ᱢᱮᱱ ᱠᱮᱭᱟᱢ ᱞᱟᱭᱞᱟ ᱢᱩᱱᱤ ᱟᱨ ᱞᱟᱭᱞᱟ ᱢᱩᱱᱤ 2, ᱡᱟᱦᱟᱸᱴᱟᱜ ᱨᱮᱫᱚ ᱞᱤᱡᱟ ᱴᱩᱰᱩ ᱟᱨ ᱮᱞᱤᱭᱟᱥ ᱢᱟᱱᱰᱤ ᱛᱟᱹᱠᱤᱱ ᱠᱤᱱ ᱮᱠᱴᱤᱝ ᱠᱟᱫᱟ᱾ ᱱᱚᱣᱟ ᱠᱤᱱ ᱨᱮ ᱵᱟᱱᱟᱨ ᱟᱹᱠᱤᱱᱟᱜ ᱵᱷᱚᱭᱮᱥ ᱠᱤᱱ ᱮᱢ ᱟᱠᱟᱫᱟ ᱫᱷᱟᱱᱤ ᱢᱟᱨᱟᱱᱰᱤ ᱚᱨ ᱥᱴᱮᱯᱷᱟᱱ ᱫᱟᱫᱟ ᱛᱟᱹᱠᱤᱱ ᱟᱹᱠᱤᱱ ᱟᱹᱠᱤᱱᱟᱜ ᱞᱤᱴᱷᱩᱨ ᱟᱲᱟᱝ ᱛᱮ ᱱᱚᱣᱟ ᱵᱷᱤᱰᱤᱭᱳ ᱠᱤᱱ ᱥᱟᱡᱟᱣ ᱥᱟᱯᱲᱟᱣ ᱞᱮᱫᱟ᱾ ᱧᱮᱞᱟ ᱟᱭᱢᱟ 2019 ᱠᱟᱛᱮ ᱵᱟ 20 ᱨᱮᱦᱚᱸ ᱟᱭᱢᱟ ᱚᱱᱠᱟ ᱵᱷᱤᱰᱤᱭᱳᱥ ᱦᱮᱡ ᱟᱠᱟᱱᱟ ᱚᱨ ᱦᱤᱡᱩᱜ ᱛᱮᱜᱮ ᱢᱮᱱᱟᱜᱼᱟ, ᱡᱟᱦᱟᱸᱴᱟᱜ ᱫᱚ ᱚᱱᱟ 2018 ᱨᱮᱱᱟᱜ ᱨᱮᱠᱚᱨᱰ ᱦᱚᱸᱭ ᱵᱨᱮᱠᱟ᱾ ᱚᱱᱟ ᱵᱷᱤᱰᱤᱭᱳ ᱢᱚᱡᱽ ᱯᱮ ᱵᱩᱡᱷᱟᱹᱣ ᱠᱟᱫᱟ, ᱢᱚᱡᱽ ᱯᱮ ᱵᱩᱡᱷᱟᱹᱣ ᱠᱟᱫᱟ, ᱞᱟᱭᱤᱠ ᱯᱮ, ᱥᱮᱭᱟᱨ ᱯᱮ, ᱞᱟᱛᱟᱨ ᱨᱮ ᱢᱤᱫᱴᱮᱱ ᱟᱨᱟᱜ ᱨᱚᱝ ᱛᱮ ᱥᱟᱵᱥᱠᱨᱟᱭᱤᱵ ᱵᱟᱴᱚᱱ ᱢᱮᱱᱟᱜᱼᱟ, ᱥᱟᱵᱥᱠᱨᱟᱭᱤᱵ ᱵᱟᱴᱚᱱ ᱫᱟᱵᱟᱣ ᱟᱞᱚᱯᱮ ᱦᱤᱲᱤᱧ ᱛᱟᱵᱚᱱᱟ᱾ ᱱᱚᱝᱠᱟ ᱜᱮ ᱵᱷᱤᱰᱤᱭᱳ ᱦᱟᱢᱮᱥᱟᱧ ᱟᱹᱜᱩᱭᱮᱫᱟ, ᱤᱧᱟᱹᱜ ᱪᱮᱱᱮᱞ ᱨᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱢᱟ ᱛᱚᱵᱮ ᱟᱨ ᱵᱚᱱ ᱧᱟᱯᱟᱢᱚᱜ ᱠᱟᱱᱟ ᱱᱚᱝᱠᱟ ᱜᱮ ᱱᱮᱠᱥᱴ ᱵᱷᱤᱰᱤᱭᱳ ᱨᱮ᱾ ᱟᱹᱰᱤ ᱞᱚᱜᱚᱱ᱾